ᱡᱚᱦᱟᱨ ᱜᱮ ᱜᱟᱛᱮ ᱠᱚ᱾ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱵᱚ ᱫᱚᱵᱚ ᱜᱟᱞᱢᱟᱨᱟᱣᱟ ᱯᱚᱪᱷᱤᱢ ᱵᱟᱝᱞᱟ ᱯᱚᱱᱚᱛ ᱨᱮ ᱢᱮᱱᱟᱜ 10ᱴᱤ ᱡᱚᱛᱚ ᱠᱷᱚᱱ ᱢᱟᱨᱟᱝ ᱨᱮᱞᱣᱮ ᱥᱴᱮᱥᱚᱱ ᱨᱮᱱᱟᱜ ᱧᱩᱛᱩᱢ᱾ ᱛᱚ ᱪᱚᱞᱚ ᱵᱚᱱ ᱮᱦᱚᱵ ᱠᱟᱜ ᱞᱮᱜᱮ᱾ ᱱᱟᱢᱵᱟᱨ 10, ᱥᱟᱛᱨᱟᱜᱟᱪᱷᱤ ᱨᱮᱞᱣᱮ ᱥᱴᱮᱥᱚᱱ᱾ ᱱᱚᱣᱟ ᱨᱮᱞᱣᱮ ᱥᱴᱮᱥᱚᱱ ᱫᱚ ᱥᱟᱛᱨᱟᱜᱟᱪᱷᱤ, ᱦᱟᱣᱲᱟ ᱰᱤᱥᱴᱨᱤᱠᱴ ᱨᱮ ᱢᱮᱱᱟᱜᱼᱟ᱾ ᱱᱚᱣᱟ ᱨᱮᱞᱣᱮ ᱥᱴᱮᱥᱚᱱ ᱫᱚ 1900 ᱥᱟᱞ ᱨᱮ ᱥᱛᱷᱟᱯᱚᱱ ᱞᱮᱱᱟ᱾ ᱱᱚᱣᱟ ᱨᱮᱞᱣᱮ ᱥᱴᱮᱥᱚᱱ ᱨᱮᱫᱚ ᱟᱴᱴᱤ ᱯᱞᱟᱴᱯᱷᱚᱨᱢ ᱟᱨ 22ᱴᱤ ᱨᱮᱞᱣᱮ ᱴᱨᱟᱠ ᱢᱮᱱᱟᱜᱼᱟ᱾ ᱱᱚᱣᱟ ᱨᱮᱞᱣᱮ ᱥᱴᱮᱥᱚᱱ ᱨᱮ ᱪᱟᱞᱟᱜ ᱢᱮᱱ ᱞᱟᱭᱤᱱ ᱠᱚᱫᱚ ᱦᱩᱭᱩᱜ ᱠᱟᱱᱟ ᱦᱟᱣᱲᱟ to Kharagpur main line, Howrah to Amta line, Santragachi to Shalimar line. ᱱᱚᱣᱟ ᱨᱮᱞᱣᱮ ᱥᱴᱮᱥᱚᱱ ᱫᱚ ᱥᱟᱣᱩᱛᱷ ᱤᱥᱴᱟᱨᱱ ᱨᱮᱞᱣᱮ ᱡᱳᱱ ᱨᱮ ᱢᱮᱱᱟᱜᱼᱟ, ᱠᱷᱚᱲᱚᱜᱽᱯᱩᱨ ᱰᱤᱵᱷᱤᱥᱚᱱ ᱨᱮ᱾ ᱱᱟᱢᱵᱟᱨ 9, ᱵᱮᱱᱰᱮᱞ ᱡᱚᱝᱥᱚᱱ ᱨᱮᱞᱣᱮ ᱥᱴᱮᱥᱚᱱ᱾ ᱱᱚᱣᱟ ᱨᱮᱞᱣᱮ ᱥᱴᱮᱥᱚᱱ ᱫᱚ ᱵᱮᱱᱰᱮᱞ, ᱦᱩᱜᱽᱞᱤ ᱡᱮᱞᱟ ᱨᱮ ᱢᱮᱱᱟᱜᱼᱟ᱾ ᱱᱚᱣᱟ ᱫᱚ 1854 ᱥᱟᱞ ᱦᱤᱞᱳᱜ ᱠᱷᱩᱞᱟᱹᱣ ᱞᱮᱱᱟ᱾ ᱱᱚᱣᱟ ᱨᱮᱞᱣᱮ ᱥᱴᱮᱥᱚᱱ ᱨᱮᱫᱚ ᱥᱟᱛᱴᱤ ᱯᱞᱟᱴᱯᱷᱚᱨᱢ ᱟᱨ 43ᱴᱤ ᱨᱮᱞᱣᱮ ᱴᱨᱟᱠ ᱢᱮᱱᱟᱜᱼᱟ᱾ ᱱᱚᱣᱟ ᱨᱮᱞᱣᱮ ᱥᱴᱮᱥᱚᱱ ᱛᱮ ᱪᱟᱞᱟᱣ ᱟᱠᱟᱱ ᱢᱮᱱ ᱞᱟᱭᱤᱱ ᱠᱚᱫᱚ ᱦᱩᱭᱩᱜ ᱠᱟᱱᱟ ᱦᱟᱣᱲᱟ to Bardhaman main line, Bandel to Katwa line, Naihati to Bandel line, Sealdah to Ranaghat line, Howrah to Jalpaiguri line. ᱱᱚᱣᱟ ᱨᱮᱞᱣᱮ ᱥᱴᱮᱥᱚᱱ ᱫᱚ ᱤᱥᱴᱟᱨᱱ ᱨᱮᱞᱣᱮ ᱡᱳᱱ ᱨᱮ ᱢᱮᱱᱟᱜᱼᱟ, ᱦᱟᱣᱲᱟ ᱰᱤᱵᱷᱤᱥᱚᱱ ᱟᱱᱰᱟᱨ ᱨᱮ᱾ ᱱᱟᱢᱵᱟᱨ 8, ᱱᱤᱭᱩ ᱠᱳᱪᱵᱤᱦᱟᱨ ᱨᱮᱞᱣᱮ ᱥᱴᱮᱥᱚᱱ᱾ ᱱᱚᱣᱟ ᱨᱮᱞᱣᱮ ᱥᱴᱮᱥᱚᱱ ᱫᱚ ᱠᱳᱪᱵᱤᱦᱟᱨ ᱡᱮᱞᱟ ᱨᱮᱱᱟᱜ ᱠᱳᱪᱵᱤᱦᱟᱨ ᱴᱟᱣᱩᱱ ᱨᱮ ᱢᱮᱱᱟᱜᱼᱟ᱾ ᱱᱚᱣᱟ ᱫᱚ 1966 ᱥᱟᱞ ᱨᱮ ᱠᱷᱩᱞᱟᱹᱣ ᱞᱮᱱᱟ᱾ ᱱᱚᱣᱟ ᱨᱮᱞᱣᱮ ᱥᱴᱮᱥᱚᱱ ᱨᱮᱫᱚ ᱥᱟᱛᱴᱤ ᱯᱞᱟᱴᱯᱷᱚᱨᱢ ᱟᱨ 12ᱴᱤ ᱨᱮᱞᱣᱮ ᱴᱨᱟᱠ ᱢᱮᱱᱟᱜᱼᱟ᱾ ᱱᱚᱣᱟ ᱨᱮᱞᱣᱮ ᱥᱴᱮᱥᱚᱱ ᱨᱮ ᱪᱟᱞᱟᱣ ᱟᱠᱟᱱ ᱢᱮᱱ ᱞᱟᱭᱤᱱ ᱠᱚᱫᱚ ᱦᱩᱭᱩᱜ ᱠᱟᱱᱟ ᱵᱟᱨᱟᱣᱱᱤ to Guwahati line, New Mal to Chandrabandh to Cooch Behar line. ᱱᱚᱣᱟ ᱨᱮᱞᱣᱮ ᱥᱴᱮᱥᱚᱱ ᱫᱚ North East Frontier Railway zone under ᱨᱮ ᱢᱮᱱᱟᱜᱼᱟ, ᱟᱞᱤᱯᱩᱨ ᱫᱩᱣᱟᱨ ᱰᱤᱵᱷᱤᱥᱚᱱ ᱨᱮ᱾ ᱱᱟᱢᱵᱟᱨ 7, ᱢᱟᱞᱫᱟ ᱴᱟᱣᱩᱱ ᱨᱮᱞᱣᱮ ᱥᱴᱮᱥᱚᱱ᱾ ᱱᱚᱣᱟ ᱨᱮᱞᱣᱮ ᱥᱴᱮᱥᱚᱱ ᱫᱚ ᱤᱝᱞᱤᱥ ᱵᱟᱡᱟᱨ, ᱢᱟᱞᱫᱟ ᱡᱮᱞᱟ ᱨᱮ ᱢᱮᱱᱟᱜᱼᱟ᱾ ᱱᱚᱣᱟ ᱨᱮᱞᱣᱮ ᱥᱴᱮᱥᱚᱱ ᱫᱚ 1959 ᱥᱟᱞ ᱨᱮ ᱠᱷᱩᱞᱟᱹᱣ ᱞᱮᱱᱟ᱾ ᱱᱚᱣᱟ ᱨᱮᱞᱣᱮ ᱥᱴᱮᱥᱚᱱ ᱨᱮᱫᱚ ᱥᱟᱛᱴᱤ ᱯᱞᱟᱴᱯᱷᱚᱨᱢ ᱟᱨ 26ᱴᱤ ᱨᱮᱞᱣᱮ ᱴᱨᱟᱠ ᱢᱮᱱᱟᱜᱼᱟ᱾ ᱱᱚᱣᱟ ᱥᱴᱮᱥᱚᱱ ᱨᱮᱱᱟᱜ ᱨᱮᱞᱣᱮ ᱞᱟᱭᱤᱱ ᱠᱚᱫᱚ ᱦᱩᱭᱩᱜ ᱠᱟᱱᱟ ᱦᱟᱣᱲᱟ ᱱᱤᱭᱩ ᱡᱚᱞᱯᱟᱭᱜᱩᱲᱤ ᱞᱟᱭᱤᱱ᱾ ᱱᱚᱣᱟ ᱢᱟᱞᱫᱟ ᱴᱟᱣᱩᱱ ᱨᱮᱞᱣᱮ ᱥᱴᱮᱥᱚᱱ ᱫᱚ ᱤᱥᱴᱟᱨᱱ ᱨᱮᱞᱣᱮ ᱡᱳᱱ ᱟᱱᱰᱟᱨ ᱨᱮ ᱢᱮᱱᱟᱜᱼᱟ, ᱡᱟᱦᱟᱸ ᱢᱟᱞᱫᱟ ᱰᱤᱵᱤᱥᱚᱱ ᱨᱮ᱾ ᱱᱟᱢᱵᱟᱨ 6, ᱟᱥᱟᱱᱥᱳᱞ ᱡᱚᱝᱥᱚᱱ ᱨᱮᱞᱣᱮ ᱥᱴᱮᱥᱚᱱ᱾ ᱱᱚᱣᱟ ᱫᱚ ᱟᱥᱟᱱᱥᱳᱞ, ᱯᱚᱪᱷᱤᱢ ᱵᱚᱨᱫᱷᱚᱢᱟᱱ ᱨᱮ ᱢᱮᱱᱟᱜᱼᱟ᱾ ᱱᱚᱣᱟ ᱫᱚ 1864 ᱥᱟᱞ ᱨᱮ ᱠᱷᱩᱞᱟᱹᱣ ᱞᱮᱱᱟ᱾ ᱱᱚᱣᱟ ᱨᱮᱞᱣᱮ ᱥᱴᱮᱥᱚᱱ ᱨᱮᱫᱚ ᱥᱟᱛᱴᱤ ᱯᱞᱟᱴᱯᱷᱚᱨᱢ ᱟᱨ 11ᱴᱤ ᱨᱮᱞᱣᱮ ᱴᱨᱟᱠ ᱢᱮᱱᱟᱜᱼᱟ᱾ ᱱᱚᱣᱟ ᱨᱮ ᱪᱟᱞᱟᱜ ᱢᱮᱱ ᱞᱟᱭᱤᱱ ᱠᱚᱫᱚ ᱦᱩᱭᱩᱜ ᱠᱟᱱᱟ Bardhaman to Asansol line, Howrah to New Delhi line, Asansol to Tatanagar to Kharagpur line. ᱱᱚᱣᱟ ᱟᱥᱟᱱᱥᱳᱞ ᱨᱮᱞᱣᱮ ᱥᱴᱮᱥᱚᱱ ᱫᱚ ᱤᱥᱴᱟᱨᱱ ᱨᱮᱞᱣᱮ ᱡᱳᱱ ᱟᱱᱰᱟᱨ ᱨᱮ ᱢᱮᱱᱟᱜᱼᱟ, ᱟᱥᱟᱱᱥᱳᱞ ᱰᱤᱵᱤᱥᱚᱱ ᱨᱮ᱾ 5, ᱱᱤᱭᱩ ᱡᱚᱞᱯᱟᱭᱜᱩᱲᱤ ᱡᱚᱝᱥᱚᱱ ᱨᱮᱞᱣᱮ ᱥᱴᱮᱥᱚᱱ᱾ ᱱᱚᱣᱟ ᱨᱮᱞᱣᱮ ᱥᱴᱮᱥᱚᱱ ᱫᱚ ᱡᱚᱞᱯᱟᱭᱜᱩᱲᱤ ᱡᱮᱞᱟ ᱨᱮᱱᱟᱜ ᱡᱚᱞᱯᱟᱭᱜᱩᱲᱤ ᱥᱚᱦᱚᱨ ᱨᱮ ᱢᱮᱱᱟᱜᱼᱟ᱾ ᱱᱚᱣᱟ ᱫᱚ ᱠᱷᱩᱞᱟᱹᱣ ᱞᱮᱱᱟ 1960 ᱥᱟᱞ ᱨᱮ᱾ ᱱᱚᱣᱟ ᱨᱮᱞᱣᱮ ᱥᱴᱮᱥᱚᱱ ᱨᱮᱫᱚ ᱟᱴᱴᱤ ᱯᱞᱟᱴᱯᱷᱚᱨᱢ ᱟᱨ 45ᱴᱤ ᱨᱮᱞᱣᱮ ᱴᱨᱟᱠ ᱢᱮᱱᱟᱜᱼᱟ᱾ ᱱᱚᱣᱟ ᱴᱨᱟᱠ ᱨᱮ ᱪᱟᱞᱟᱣ ᱟᱠᱟᱱ ᱢᱮᱱ ᱞᱟᱭᱤᱱ ᱠᱚᱫᱚ ᱦᱩᱭᱩᱜ ᱠᱟᱱᱟ Darjeeling to Himalaya Railway, Howrah to New Jalpaiguri, Howrah to Haldibari to New Jalpaiguri, New Jalpaiguri to Shamuktala, Barauni to Guwahati to New Bongaigaon. ᱱᱚᱣᱟ ᱨᱮᱞᱣᱮ ᱥᱴᱮᱥᱚᱱ ᱫᱚ North East Frontier Railway zone under ᱨᱮᱱᱟᱜ ᱠᱟᱴᱤᱦᱟᱨ ᱰᱤᱵᱤᱥᱚᱱ ᱨᱮ ᱢᱮᱱᱟᱜᱼᱟ᱾ ᱱᱟᱢᱵᱟᱨ 4, ᱵᱚᱨᱫᱷᱚᱢᱟᱱ ᱡᱚᱝᱥᱚᱱ ᱨᱮᱞᱣᱮ ᱥᱴᱮᱥᱚᱱ᱾ ᱱᱚᱣᱟ ᱨᱮᱞᱣᱮ ᱥᱴᱮᱥᱚᱱ ᱫᱚ ᱵᱚᱨᱫᱷᱚᱢᱟᱱ ᱴᱟᱣᱩᱱ, ᱯᱩᱨᱵᱚ ᱵᱚᱨᱫᱷᱚᱢᱟᱱ ᱡᱮᱞᱟ ᱨᱮ ᱢᱮᱱᱟᱜᱼᱟ᱾ ᱱᱚᱣᱟ ᱨᱮᱞᱣᱮ ᱥᱴᱮᱥᱚᱱ ᱫᱚ 1855 ᱥᱟᱞ ᱨᱮ ᱠᱷᱩᱞᱟᱹᱣ ᱞᱮᱱᱟ᱾ ᱱᱚᱣᱟ ᱨᱮᱫᱚ ᱟᱴᱴᱤ ᱯᱞᱟᱴᱯᱷᱚᱨᱢ ᱟᱨ 10ᱴᱤ ᱨᱮᱞᱣᱮ ᱴᱨᱟᱠ ᱢᱮᱱᱟᱜᱼᱟ᱾ ᱱᱚᱣᱟᱛᱮ ᱪᱟᱞᱟᱣ ᱟᱠᱟᱱ ᱢᱮᱱ ᱞᱟᱭᱤᱱ ᱠᱚᱫᱚ ᱦᱩᱭᱩᱜ ᱠᱟᱱᱟ Howrah to Delhi main line, Howrah to Gaya Delhi line, Howrah to Prayagraj to Mumbai line, Howrah to Bardhaman main line, Howrah to Bardhaman Scotch line, Bardhaman to Asansol line, Bardhaman to Katwa line. ᱱᱚᱣᱟ ᱨᱮᱞᱣᱮ ᱥᱴᱮᱥᱚᱱ ᱫᱚ ᱤᱥᱴᱟᱨᱱ ᱨᱮᱞᱣᱮ ᱡᱳᱱ ᱟᱱᱰᱟᱨ ᱨᱮᱱᱟᱜ ᱦᱟᱣᱲᱟ ᱰᱤᱵᱤᱥᱚᱱ ᱨᱮ ᱢᱮᱱᱟᱜᱼᱟ᱾ ᱱᱟᱢᱵᱟᱨ 3, ᱠᱷᱚᱲᱚᱜᱽᱯᱩᱨ ᱡᱚᱝᱥᱚᱱ ᱨᱮᱞᱣᱮ ᱥᱴᱮᱥᱚᱱ᱾ ᱱᱚᱣᱟ ᱨᱮᱞᱣᱮ ᱥᱴᱮᱥᱚᱱ ᱫᱚ ᱠᱷᱚᱲᱚᱜᱽᱯᱩᱨ, ᱯᱚᱪᱷᱤᱢ ᱢᱮᱫᱽᱱᱤᱯᱩᱨ ᱡᱮᱞᱟ ᱨᱮ ᱢᱮᱱᱟᱜᱼᱟ᱾ ᱱᱚᱣᱟ ᱫᱚ 1898 ᱠᱷᱚᱱ 99 ᱥᱟᱞ ᱨᱮ ᱠᱷᱩᱞᱟᱹᱣ ᱞᱮᱱᱟ᱾ ᱱᱚᱣᱟ ᱨᱮᱞᱣᱮ ᱥᱴᱮᱥᱚᱱ ᱨᱮᱫᱚ 12ᱴᱤ ᱯᱞᱟᱴᱯᱷᱚᱨᱢ ᱢᱮᱱᱟᱜᱼᱟ ᱟᱨ 24ᱴᱤ ᱴᱨᱟᱠ ᱢᱮᱱᱟᱜᱼᱟ᱾ ᱱᱚᱣᱟ ᱨᱮᱞᱣᱮ ᱥᱴᱮᱥᱚᱱ ᱛᱮ ᱪᱟᱞᱟᱣ ᱟᱠᱟᱱ ᱢᱮᱱ ᱞᱟᱭᱤᱱ ᱠᱚᱫᱚ ᱦᱩᱭᱩᱜ ᱠᱟᱱᱟ ᱦᱟᱣᱲᱟ ᱴᱩ ᱠᱷᱚᱲᱚᱜᱽᱯᱩᱨ ᱞᱟᱭᱤᱱ, ᱦᱟᱣᱲᱟ ᱱᱟᱜᱽᱯᱩᱨ ᱢᱩᱢᱵᱟᱭ ᱞᱟᱭᱤᱱ, ᱦᱟᱣᱲᱟ ᱪᱮᱱᱱᱟᱭ ᱢᱮᱱ ᱞᱟᱭᱤᱱ, ᱠᱷᱚᱲᱚᱜᱽᱯᱩᱨ ᱴᱩ ᱵᱟᱸᱠᱩᱲᱟ ᱴᱩ ᱟᱫᱽᱨᱟ ᱞᱟᱭᱤᱱ, ᱟᱥᱟᱱᱥᱳᱞ ᱴᱩ ᱴᱟᱴᱟᱱᱚᱜᱚᱨ ᱴᱩ ᱠᱷᱚᱲᱚᱜᱽᱯᱩᱨ ᱞᱟᱭᱤᱱ᱾ ᱱᱚᱣᱟ ᱨᱮᱞᱣᱮ ᱥᱴᱮᱥᱚᱱ ᱫᱚ ᱥᱟᱣᱩᱛᱷ ᱤᱥᱴᱟᱨᱱ ᱨᱮᱞᱣᱮ ᱡᱳᱱ ᱟᱱᱰᱟᱨ ᱨᱮ ᱢᱮᱱᱟᱜᱼᱟ᱾ ᱱᱚᱣᱟ ᱨᱮᱞᱣᱮ ᱥᱴᱮᱥᱚᱱ ᱫᱚ ᱠᱷᱚᱲᱚᱜᱽᱯᱩᱨ ᱰᱤᱵᱤᱥᱚᱱ ᱨᱮᱜᱮ ᱢᱮᱱᱟᱜᱼᱟ᱾ ᱱᱟᱢᱵᱟᱨ 2, ᱥᱤᱭᱟᱞᱫᱟ ᱨᱮᱞᱣᱮ ᱥᱴᱮᱥᱚᱱ᱾ ᱥᱴᱮᱥᱚᱱ ᱫᱚ ᱠᱳᱞᱠᱟᱛᱟ ᱨᱮ ᱢᱮᱱᱟᱜᱼᱟ᱾ ᱱᱚᱣᱟ ᱫᱚ 1862 ᱥᱟᱞ ᱨᱮ ᱠᱷᱩᱞᱟᱹᱣ ᱞᱮᱱᱟ᱾ ᱱᱚᱣᱟ ᱨᱮᱞᱣᱮ ᱥᱴᱮᱥᱚᱱ ᱨᱮᱫᱚ 21ᱴᱤ ᱯᱞᱟᱴᱯᱷᱚᱨᱢ ᱟᱨ 28ᱴᱤ ᱨᱮᱞᱣᱮ ᱴᱨᱟᱠ ᱦᱮᱱᱟᱜᱼᱟ᱾ ᱤᱥᱴᱟᱨᱱ ᱨᱮᱞᱣᱮ ᱡᱳᱱ ᱟᱱᱰᱟᱨ ᱨᱮᱱᱟᱜ ᱥᱤᱭᱟᱞᱫᱟ ᱰᱤᱵᱤᱥᱚᱱ ᱨᱮ ᱢᱮᱱᱟᱜᱼᱟ᱾ ᱱᱟᱢᱵᱟᱨ 1, ᱦᱟᱣᱲᱟ ᱡᱚᱝᱥᱚᱱ ᱨᱮᱞᱣᱮ ᱥᱴᱮᱥᱚᱱ᱾ ᱱᱚᱣᱟ ᱨᱮᱞᱣᱮ ᱥᱴᱮᱥᱚᱱ ᱫᱚ ᱦᱟᱣᱲᱟ, ᱦᱟᱣᱲᱟ ᱡᱮᱞᱟ ᱨᱮ ᱢᱮᱱᱟᱜᱼᱟ᱾ ᱱᱚᱣᱟ ᱫᱚ 1854 ᱥᱟᱞ ᱨᱮ ᱠᱷᱩᱞᱟᱹᱣ ᱞᱮᱱᱟ᱾ ᱱᱚᱣᱟ ᱨᱮᱞᱣᱮ ᱥᱴᱮᱥᱚᱱ ᱨᱮᱫᱚ 24ᱴᱤ ᱯᱞᱟᱴᱯᱷᱚᱨᱢ ᱟᱨ 25ᱴᱤ ᱴᱨᱟᱠ ᱢᱮᱱᱟᱜᱼᱟ᱾ ᱱᱚᱣᱟ ᱛᱮ ᱪᱟᱞᱟᱜ ᱢᱮᱱ ᱞᱟᱭᱤᱱ ᱠᱚᱫᱚ ᱦᱩᱭᱩᱜ ᱠᱟᱱᱟ ᱦᱟᱣᱲᱟ ᱴᱩ ᱱᱤᱭᱩ ᱫᱤᱞᱞᱤ ᱢᱮᱱ ᱞᱟᱭᱤᱱ, ᱦᱟᱣᱲᱟ ᱴᱩ ᱱᱟᱜᱽᱯᱩᱨ ᱴᱩ ᱢᱩᱢᱵᱟᱭ ᱞᱟᱭᱤᱱ, ᱦᱟᱣᱲᱟ ᱴᱩ ᱪᱮᱱᱱᱟᱭ ᱢᱮᱱ ᱞᱟᱭᱤᱱ, ᱦᱟᱣᱲᱟ ᱴᱩ ᱯᱨᱟᱭᱟᱜᱽᱨᱟᱡᱽ ᱴᱩ ᱢᱩᱢᱵᱟᱭ ᱞᱟᱭᱤᱱ, ᱦᱟᱣᱲᱟ ᱴᱩ ᱱᱤᱭᱩ ᱡᱚᱞᱯᱟᱭᱜᱩᱲᱤ ᱞᱟᱭᱤᱱ, ᱦᱟᱣᱲᱟ ᱴᱩ ᱜᱚᱭᱟ ᱴᱩ ᱫᱤᱞᱞᱤ ᱞᱟᱭᱤᱱ᱾ ᱱᱚᱣᱟ ᱨᱮᱞᱣᱮ ᱥᱴᱮᱥᱚᱱ ᱫᱚ ᱤᱥᱴᱟᱨᱱ ᱨᱮᱞᱣᱮ ᱡᱳᱱ ᱟᱨ ᱥᱟᱣᱩᱛᱷ ᱤᱥᱴᱟᱨᱱ ᱨᱮᱞᱣᱮ ᱡᱳᱱ ᱵᱟᱱᱟᱨ ᱟᱱᱰᱟᱨ ᱨᱮ ᱢᱮᱱᱟᱜᱼᱟ᱾ ᱱᱚᱣᱟ ᱨᱮᱞᱣᱮ ᱥᱴᱮᱥᱚᱱ ᱫᱚ ᱦᱟᱣᱲᱟ ᱰᱤᱵᱤᱥᱚᱱ ᱟᱱᱰᱟᱨ ᱨᱮ ᱢᱮᱱᱟᱜᱼᱟ᱾ ᱡᱚᱦᱟᱨ ᱜᱮ, ᱛᱚᱵᱮ ᱪᱮᱫ ᱞᱮᱠᱟ ᱯᱮ ᱟᱹᱭᱠᱟᱹᱣ ᱠᱮᱫᱟ ᱞᱟᱹᱭ ᱯᱮ᱾